ᱟᱞᱮ ᱵᱤᱴᱤ ᱛᱟᱦᱮᱸ ᱞᱮᱱᱟᱭ ᱩᱱᱤ, ᱟᱹᱰᱤ ᱵᱟᱞᱮ ᱵᱤᱴᱤ ᱛᱟᱦᱮᱸ ᱞᱮᱱᱟᱭ ᱩᱱᱤ᱾ ᱥᱮᱨᱢᱟ ᱠᱷᱚᱱᱮ ᱟᱬᱜᱚ ᱞᱮᱱᱟᱭ ᱫᱷᱟᱹᱨᱛᱤ ᱨᱮ, ᱟᱭᱟᱜ ᱢᱟᱨᱥᱟᱞ ᱛᱮ ᱫᱤᱥᱚᱢ ᱢᱟᱨᱥᱟᱞ ᱞᱟᱹᱜᱤᱫ᱾ ᱨᱩᱣᱟᱹᱲ ᱮᱱᱟᱭ ᱩᱱᱤ ᱧᱩᱛ ᱥᱮᱨᱢᱟ ᱨᱮ, ᱤᱯᱤᱞ ᱛᱟᱞᱟ ᱤᱯᱤᱞ ᱵᱮᱱᱟᱣ ᱮᱱᱟᱭ ᱩᱱᱤ᱾ ᱪᱮᱫ ᱠᱷᱟᱹᱛᱤᱨ ᱩᱱᱤ ᱤᱯᱤᱞ ᱵᱟᱵᱚᱱ ᱛᱟᱦᱮᱸ ᱦᱚᱪᱚ ᱟᱫᱮᱭᱟ ᱟᱵᱚ ᱛᱟᱞᱟᱛᱮ? ᱢᱩᱪᱟᱹᱫ ᱥᱟᱦᱮᱵ ᱵᱚᱱ ᱦᱟᱛᱟᱣ ᱦᱚᱪᱚ ᱠᱮᱫᱮᱭᱟ ᱟᱹᱰᱤ ᱡᱟᱞᱟᱛᱮ᱾ ᱟᱭᱳ ᱵᱟᱵᱟᱣᱟᱜ ᱢᱮᱫ ᱵᱚᱱ ᱟᱨᱟᱜ ᱦᱚᱪᱚ ᱠᱮᱫᱟ ᱨᱟᱜ ᱨᱟᱜ ᱛᱮ᱾ ᱟᱵᱚ ᱥᱚᱢᱟᱡᱽ ᱛᱟᱞᱟ ᱦᱚᱲ ᱡᱚᱡᱚᱢ ᱛᱩᱭᱩ ᱢᱟᱹᱱᱢᱤ ᱨᱩᱯ ᱛᱮ ᱟᱵᱚ ᱛᱟᱞᱟ ᱟᱵᱚ ᱥᱟᱶ ᱠᱚ ᱟᱹᱪᱩᱨ ᱵᱟᱲᱟᱭ ᱠᱟᱱᱟ᱾ ᱟᱵᱚᱣᱟᱜ ᱦᱩᱫᱤᱥ ᱜᱮ ᱵᱟᱹᱱᱩᱜᱼᱟ᱾ ᱱᱤᱛ ᱦᱚᱸ ᱵᱟᱵᱚᱱ ᱪᱮᱸᱜᱷᱟᱜᱼᱟ, ᱱᱤᱛ ᱦᱚᱸ ᱵᱟᱵᱚᱱ ᱡᱩᱢᱤᱫ ᱞᱮᱱᱠᱷᱟᱱ ᱟᱵᱚᱨᱮᱱ ᱢᱟᱹᱭ ᱵᱤᱴᱤ ᱠᱚ ᱚᱞᱚᱜ ᱯᱟᱲᱦᱟᱣ ᱞᱟᱹᱜᱤᱫ ᱵᱟᱭ ᱪᱤᱠᱟᱹ ᱛᱮᱠᱚ ᱥᱮᱱᱚᱜᱼᱟ? ᱱᱤᱛ ᱦᱚᱸ ᱚᱠᱛᱚ ᱢᱮᱱᱟᱜᱼᱟ, ᱥᱚᱢᱟᱡᱽ ᱥᱚᱠᱛᱚ ᱜᱟᱱᱚᱜᱼᱟ᱾ ᱟᱹᱫᱤᱵᱟᱹᱥᱤ ᱪᱮᱛᱟᱱ ᱱᱟᱦᱟᱪᱟᱨ ᱟᱫᱚ ᱵᱟᱝ ᱢᱟᱱᱟᱜᱼᱟ᱾ ᱟᱹᱫᱤᱵᱟᱹᱥᱤ ᱪᱮᱛᱟᱱ ᱱᱟᱦᱟᱪᱟᱨ ᱟᱫᱚ ᱵᱟᱝ ᱢᱟᱱᱟᱜᱼᱟ᱾